ᱟᱨ ᱛᱮᱦᱮᱧ ᱫᱟᱫᱟ ᱛᱟᱠᱚ ᱥᱟᱞᱟᱜ ᱤᱧ ᱧᱟᱯᱟᱢ ᱟᱠᱟᱱᱟ, ᱢᱟᱱᱮ ᱫᱚ ᱞᱟᱡ ᱯᱮᱨᱮᱡ ᱡᱚᱢ ᱦᱩᱭᱩᱜᱼᱟ ᱟᱨ ᱦᱚᱴᱚᱜ ᱫᱷᱟᱹᱵᱤᱡ᱾ ᱚᱱᱛᱮ ᱱᱟᱦᱟᱜ, ᱟᱫᱚ ᱱᱚᱣᱟ ᱫᱷᱟᱣ ᱱᱟᱦᱟᱜ ᱠᱤᱝᱯᱷᱤᱥᱟᱨ ᱴᱤᱢ ᱯᱩᱨᱟᱹ ᱠᱮᱴᱮᱡᱚᱜ ᱠᱟᱱᱟ ᱱᱟᱦᱟᱜ, ᱟᱨ ᱱᱚᱣᱟ ᱫᱷᱟᱣ ᱦᱚᱸ ᱜᱚᱴᱟ ᱜᱮ ᱱᱟᱦᱟᱜ ᱟᱬᱜᱚ ᱦᱩᱭᱩᱜᱼᱟ ᱱᱟᱦᱟᱜ᱾ ᱟᱨ ᱱᱚᱣᱟ ᱫᱷᱟᱣ ᱪᱮᱫ ᱞᱮᱠᱟ ᱫᱟᱫᱟ ᱞᱟᱹᱭ ᱧᱚᱜ? ᱥᱟᱱᱟᱢ ᱠᱚᱜᱮ ᱡᱚᱦᱟᱨ ᱛᱟᱵᱚᱱ, ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱠᱷᱚᱱᱟᱜ ᱜᱮ ᱱᱟᱦᱟᱜ ᱮᱦᱚᱵ ᱦᱩᱭᱩᱜ ᱠᱟᱱᱟ᱾ ᱟᱨ ᱯᱨᱮᱠᱴᱤᱥ ᱫᱚ ᱱᱟᱦᱟᱜ ᱠᱚᱢᱯᱞᱤᱴ ᱟᱠᱟᱫ ᱞᱮ ᱱᱚᱜᱼᱚᱭ ᱱᱚᱝᱠᱟ᱾ ᱟᱨ ᱯᱨᱮᱠᱴᱤᱥ ᱠᱚᱢᱯᱞᱤᱴ ᱠᱟᱛᱮᱫ ᱱᱟᱦᱟᱜ ᱛᱮᱦᱮᱧ ᱫᱚ ᱡᱤᱢ ᱞᱮ ᱠᱚᱨᱟᱣ ᱧᱚᱜᱟ ᱱᱟᱦᱟᱜ, ᱱᱚᱰᱮ ᱡᱤᱢ ᱥᱮᱱᱴᱟᱨ ᱞᱮ ᱦᱮᱡ ᱟᱠᱟᱱᱟ᱾ ᱟᱨ ᱯᱨᱮᱠᱴᱤᱥ ᱫᱚ ᱱᱟᱦᱟᱜ ᱠᱤᱪᱷᱤ ᱚᱱᱠᱟ ᱱᱚᱨᱢᱟᱞ ᱫᱷᱟᱨᱟ ᱠᱚᱨᱟᱣ ᱦᱩᱭᱱᱟ, ᱛᱮᱦᱮᱧ ᱫᱚ ᱩᱱᱟᱹᱜ ᱦᱟᱨᱰ ᱫᱚ ᱵᱟᱝ ᱠᱚᱨᱟᱣ ᱦᱩᱭ ᱟᱠᱟᱱᱟ᱾ ᱟᱫᱚ ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱᱟ ᱡᱤᱢ ᱱᱟᱦᱟᱜ᱾ ᱟᱞᱮ ᱴᱟᱴᱟ ᱢᱳᱴᱚᱨᱥ ᱠᱚᱲᱟ ᱜᱮ ᱱᱟᱦᱟᱜ ᱢᱮᱱᱟᱜ ᱠᱚᱣᱟ ᱱᱤᱛᱚᱜ ᱫᱚ ᱱᱚᱰᱮ ᱫᱚ, ᱟᱨ ᱮᱴᱟᱜ ᱠᱚ ᱠᱚᱫᱚ ᱵᱟᱹᱪᱩᱜ ᱠᱚᱣᱟ, ᱮᱴᱟᱜ ᱠᱚᱲᱟ ᱠᱚᱫᱚ᱾ ᱟᱨ ᱯᱩᱨᱟᱹ ᱡᱤᱢ ᱠᱚᱞᱮ ᱠᱚᱨᱟᱣᱮᱫᱼᱟ, ᱪᱮᱫᱟᱜ ᱥᱮ JSA league ᱦᱚᱸ ᱯᱩᱨᱟᱹ ᱥᱮᱴᱮᱨ ᱤᱫᱤᱭᱮᱱᱟ ᱪᱮ, ᱯᱩᱨᱟᱹ ᱦᱟᱨᱰ, ᱯᱩᱨᱟᱹ ᱠᱚᱲᱟ ᱪᱷᱩᱴᱟᱹᱣ, ᱯᱨᱮᱠᱴᱤᱥ ᱞᱮ ᱪᱷᱩᱴᱟᱹᱣ ᱠᱟᱱᱟ᱾ ᱯᱩᱨᱟᱹ ᱫᱚ ᱯᱩᱨᱟᱹ ᱵᱚᱰᱤ ᱞᱮ I was angry before, but I circled the drain in my mind. I can't find. Don't let the sun go down. Don't let the sun go down. ᱵᱚᱠᱚᱧ, ᱟᱨ ᱪᱮᱫ ᱞᱮᱠᱟ ᱯᱩᱨᱟᱹ ᱠᱚᱨᱟᱣ ᱦᱩᱭ ᱠᱮᱜᱼᱟᱢ ᱪᱮ ᱟᱹᱣᱨᱤᱭᱟ? ᱦᱮᱸ? ᱠᱚᱨᱟᱣ ᱦᱩᱭ ᱠᱮᱜᱼᱟᱢ ᱪᱮ ᱟᱹᱣᱨᱤᱭᱟ? ᱠᱚᱨᱟᱣ ᱦᱩᱭᱩᱜ ᱠᱟᱱᱟ, ᱟᱹᱣᱨᱤᱭᱟ᱾ ᱟᱪᱪᱷᱟ᱾ ᱟᱨ ᱪᱮᱛᱚᱱ ᱫᱟ, ᱪᱮᱫ ᱞᱮᱠᱟ ᱟᱢ ᱫᱚ ᱠᱚᱨᱟᱣ ᱠᱮᱜᱼᱟᱢ ᱪᱮ ᱵᱟᱝ? ᱦᱚᱸ, ᱠᱚᱨᱟᱣ ᱜᱮ᱾ ᱟᱨ ᱫᱟᱹᱲᱦᱤ ᱢᱟ ᱟᱹᱰᱤ ᱟᱢᱨᱮᱥ ᱯᱩᱨᱤ ᱞᱮᱠᱟᱢ ᱵᱮᱱᱟᱣ ᱟᱠᱟᱫ ᱫᱚ᱾ ᱜᱚᱢᱠᱮ, ᱱᱚᱣᱟ ᱧᱮᱞ ᱛᱮᱜᱮ ᱠᱟᱹᱴᱤᱡ ᱵᱮᱥ ᱫᱷᱟᱨᱟ ᱜᱮ᱾ ᱵᱮᱥ ᱫᱷᱟᱨᱟ ᱧᱮᱞᱚᱜ ᱠᱟᱱᱟ ᱵᱟᱪᱮ? ᱟᱪᱪᱷᱟ᱾ ᱱᱚᱣᱟ ᱵᱚᱰᱤ ᱵᱮᱱᱟᱣ ᱠᱮᱫ ᱱᱚᱣᱟ᱾ ᱵᱚᱰᱤ, ᱵᱟᱵᱟ, ᱟᱹᱰᱤ ᱠᱩᱝᱯᱷᱩ ᱢᱮᱱ ᱞᱮᱠᱟᱢ ᱧᱮᱞᱚᱜ ᱠᱟᱱᱟ᱾ ᱟᱹᱰᱤ ᱠᱩᱝᱯᱷᱩ ᱢᱮᱱ ᱞᱮᱠᱟ᱾ ᱟᱪᱪᱷᱟ᱾ ᱟᱨ ᱱᱤᱛᱚᱜ ᱫᱚ ᱱᱟᱦᱟᱜ ᱵᱚᱱ ᱧᱮᱞ ᱫᱟᱲᱮᱭᱟᱭ ᱠᱟᱱᱟ ᱨᱟᱡᱩ ᱫᱟᱫᱟ, ᱯᱩᱨᱟᱹ ᱴᱟᱨᱡᱟᱱ ᱯᱷᱤᱞᱢ ᱞᱮᱠᱟ ᱯᱩᱨᱟᱹ ᱵᱚᱰᱤ ᱵᱮᱱᱟᱣᱮᱫᱼᱟ᱾ ᱦᱮᱸ? ᱟᱨ ᱫᱟᱫᱟ, ᱪᱮᱫ ᱞᱮᱠᱟ ᱵᱩᱡᱷᱟᱹᱜ ᱠᱟᱱᱟ ᱱᱚᱣᱟ ᱡᱤᱢ ᱨᱮ? ᱡᱤᱢ ᱨᱮ? ᱦᱳᱭ᱾ ᱟᱹᱰᱤ ᱱᱟᱯᱟᱭ, ᱟᱹᱰᱤ ᱨᱟᱹᱥᱠᱟᱹ᱾ ᱠᱚᱥᱴᱚ ᱵᱩᱡᱷᱟᱹᱜ ᱠᱟᱱᱟ ᱥᱮ ᱵᱟᱝ? ᱠᱚᱥᱴᱚ ᱵᱟᱭ ᱵᱩᱡᱷᱟᱹᱜ ᱠᱟᱱᱟ᱾ ᱠᱟᱹᱡ ᱦᱚᱸ ᱵᱟᱝ? ᱦᱚᱸ᱾ ᱤᱧ ᱢᱟ ᱥᱤᱸᱫᱩ ᱮᱱᱮᱡ ᱡᱚᱝ ᱞᱮᱠᱟᱧ ᱵᱩᱡᱷᱟᱹᱣᱮᱫᱼᱟ᱾ ᱵᱷᱤᱰᱤᱭᱳ ᱠᱟᱫᱮ᱾ ᱫᱟᱫᱩ ᱫᱟ, ᱪᱮᱫ ᱞᱮᱠᱟᱢ ᱵᱩᱡᱷᱟᱹᱣ ᱠᱮᱫᱟ ᱱᱚᱣᱟ ᱵᱷᱤᱰᱤᱭᱳ ᱤᱭᱟᱹ ᱠᱟᱛᱮ? ᱞᱟᱹᱭ ᱢᱮ ᱠᱟᱹᱴᱤᱡ᱾ ᱡᱤᱢ ᱫᱚ ᱛᱟᱵᱚᱱ ᱯᱩᱨᱟᱹ ᱠᱚᱢᱯᱞᱤᱴ ᱜᱚᱫ ᱮᱱᱟ ᱟᱨ ᱟᱹᱰᱤ ᱦᱟᱨᱰ ᱞᱮ ᱡᱤᱢ ᱠᱮᱜᱼᱟ ᱵᱟᱨᱚ ᱡᱤᱢ ᱵᱚᱠᱚᱧ᱾ ᱦᱳᱭ᱾ ᱟᱨ ᱱᱚᱝᱠᱟ ᱡᱩᱫᱤ 1 ᱢᱟᱥ ᱵᱚ ᱡᱤᱢᱟ, ᱮᱱᱠᱷᱟᱱ WWE ᱨᱮᱵᱚ ᱥᱮᱱᱚᱜ ᱜᱮᱭᱟ ᱪᱮ? ᱟᱵᱚ ᱚᱱᱟ ᱵᱟᱠᱷᱨᱟ ᱵᱚᱱ ᱯᱨᱮᱠᱴᱤᱥᱮᱜᱼᱟ᱾ ᱚᱱᱟ ᱵᱟᱠᱷᱨᱟ ᱢᱟ ᱵᱟᱝᱟ, ᱟᱞᱮ ᱢᱟ ᱵᱚᱞ ᱮᱱᱮᱡ ᱵᱟᱠᱷᱨᱟ ᱱᱟᱦᱟᱜ᱾ ᱟᱨ ᱦᱟᱯᱛᱟ ᱨᱮᱢᱟ ᱱᱟᱦᱟᱜ ᱵᱟᱨᱭᱟ ᱡᱤᱢ ᱨᱩᱴᱤᱱ ᱛᱟᱞᱮ ᱢᱮᱱᱟᱜᱼᱟ᱾ ᱟᱫᱚ ᱢᱚᱝᱜᱚᱞ ᱵᱟᱨ ᱛᱟᱦᱮᱸ ᱞᱮᱱᱟ ᱦᱚᱞᱟ ᱦᱩᱱᱟᱹᱝ, ᱟᱫᱚ ᱛᱮᱦᱮᱧ ᱵᱩᱫᱷᱵᱟᱨ ᱠᱟᱱᱟ, ᱦᱚᱞᱟ ᱵᱟᱞᱮ ᱠᱚᱨᱟᱣ ᱞᱮᱫ ᱠᱷᱟᱱ ᱛᱮᱦᱮᱧ ᱞᱮ ᱠᱚᱨᱟᱣ ᱠᱮᱜᱼᱟ᱾ ᱟᱨ ᱟᱹᱰᱤ ᱵᱮᱥ ᱵᱩᱡᱷᱟᱹᱜ ᱠᱟᱱᱟ ᱡᱤᱢ ᱠᱚᱨᱟᱣ ᱠᱟᱛᱮᱫ ᱠᱚ ᱪᱮ᱾ ᱟᱫᱚ ᱱᱤᱛᱚᱜ ᱞᱮ ᱳᱡᱚᱱ ᱠᱟᱹᱴᱤᱡ ᱞᱮ ᱪᱮᱠ ᱧᱚᱜᱚᱜ ᱠᱟᱱᱟ, ᱚᱠᱚᱭ ᱛᱤᱱᱟᱹᱜ ᱠᱤᱞᱳ ᱞᱮ ᱦᱩᱭᱩᱜ ᱠᱟᱱᱟ᱾ ᱟᱫᱚ ᱨᱚᱧᱡᱤᱛ ᱵᱚᱠᱚᱧ ᱢᱟᱲᱟᱝ ᱳᱡᱚᱱᱚᱜᱼᱟ᱾ ᱛᱤᱱᱟᱹᱜ ᱦᱩᱭᱩᱜ ᱠᱟᱱᱟ? 56.7᱾ 57᱾ 57᱾ ᱨᱚᱧᱡᱤᱛ ᱵᱚᱠᱚᱧᱟᱜ ᱫᱚ ᱠᱤᱞᱳ ᱦᱩᱭᱩᱜ ᱠᱟᱱᱟ ᱛᱤᱱᱟᱹᱜ? 57᱾ ᱟᱨ ᱤᱧᱟᱹᱜ ᱯᱟᱹᱨᱤ ᱵᱚ ᱧᱮᱞᱟ ᱱᱤᱛᱚᱜ ᱫᱚ᱾ ᱤᱧᱟᱹᱜ ᱫᱚ 68, 69 ᱵᱷᱤᱛᱟᱹᱨ ᱨᱮ ᱛᱤᱧ ᱦᱩᱭᱩᱜ ᱠᱟᱱᱟ᱾ ᱛᱤᱱᱟᱹᱜ ᱦᱩᱭᱩᱜ ᱠᱟᱱᱟ? ᱦᱩᱭᱩᱜ ᱠᱟᱱᱟ 65 ᱢᱚᱴᱟᱢᱩᱴᱤ᱾ 65᱾ ᱵᱟᱲᱟ ᱠᱟᱛᱮ ᱱᱤᱛᱚᱜ ᱫᱚᱞᱮ ᱨᱩᱣᱟᱹᱲ ᱠᱟᱱᱟ ᱟᱨ ᱠᱚᱲᱟ ᱠᱚ ᱱᱩᱠᱩ ᱱᱟᱦᱟᱜ᱾ ᱠᱚᱲᱟ ᱠᱚ, ᱪᱮᱫ ᱞᱮᱠᱟ ᱯᱮ ᱵᱩᱡᱷᱟᱹᱣ ᱠᱮᱫᱼᱟ? ᱞᱟᱹᱭ ᱧᱚᱜ ᱯᱮ᱾ ᱮᱠ ᱱᱚᱢᱵᱚᱨ, ᱯᱩᱨᱟᱹ ᱵᱚᱰᱤ ᱵᱮᱱᱟᱜ ᱠᱟᱱᱟ ᱠᱮᱴᱮᱡ᱾ ᱦᱮᱸ, ᱴᱷᱤᱠ ᱜᱮᱭᱟ, ᱱᱤᱛᱚᱜ ᱫᱚ ᱱᱟᱦᱟᱜ ᱴᱮᱞᱠᱳ ᱜᱨᱟᱣᱩᱱᱰ ᱱᱟᱦᱟᱜ ᱞᱮ ᱥᱮᱱᱚᱜ ᱠᱟᱱᱟ, ᱚᱸᱰᱮ ᱥᱟᱯᱲᱟᱣ ᱵᱟᱲᱟ ᱠᱟᱛᱮ ᱱᱟᱦᱟᱜ ᱞᱮ ᱩᱴᱷᱟᱹᱣ ᱱᱤᱛᱚᱜ ᱫᱚ᱾ ᱟᱨ ᱪᱳᱭᱛᱚᱱ ᱫᱟ ᱜᱮ ᱪᱮᱫ ᱞᱮᱠᱟᱭ ᱠᱚᱨᱟᱣ ᱠᱮᱫᱼᱟ ᱛᱮᱦᱮᱧ ᱵᱚᱰᱤ ᱠᱚ? ᱯᱩᱨᱟᱹ ᱫᱮᱠᱷᱟᱣ ᱧᱚᱜ ᱢᱮ ᱪᱳᱭᱛᱚᱱ ᱫᱟ, ᱚᱠᱚᱨᱤᱡ? ᱥᱤᱠᱥ ᱯᱮᱠ ᱵᱮᱱᱟᱜ ᱠᱟᱱᱟ, ᱥᱤᱠᱥ ᱯᱮᱠ᱾ ᱟᱪᱪᱷᱟ᱾ ᱱᱟ, ᱚᱢᱚᱱ ᱞᱮ ᱫᱤᱠᱷᱟ᱾ ᱠᱤᱥᱟᱱ ᱫᱟ, ᱢᱟᱥᱮ ᱟᱢᱟᱜ? ᱠᱤᱥᱟᱱ, ᱠᱤᱥᱟᱱ, ᱥᱤᱠᱥ ᱯᱮᱠ᱾ ᱟᱨ ᱥᱟᱦᱤᱞ ᱵᱚᱠᱚᱧ, ᱟᱢᱟᱜ ᱫᱚ ᱯᱷᱮᱢᱤᱞᱤ ᱯᱮᱠ ᱪᱮ ᱥᱤᱠᱥ ᱯᱮᱠ? ᱤᱧᱟᱹᱜ ᱫᱚ ᱯᱷᱮᱢᱤᱞᱤ ᱯᱮᱠ ᱜᱮ᱾ Family pack. Practice ᱯᱚᱨᱮ ᱛᱟᱵᱚᱱ ᱱᱚᱜᱼᱚᱭ ᱱᱚᱝᱠᱟ ᱡᱚᱢ ᱧᱟᱢᱚᱜ ᱠᱟᱱᱟ᱾ ᱱᱚᱣᱟ ᱢᱟᱲᱟᱝ ᱵᱷᱤᱰᱤᱭᱳ ᱨᱮᱧ ᱫᱮᱠᱷᱟᱣ ᱯᱮᱭᱟ ᱛᱟᱦᱮᱸᱫ, ᱟᱨ ᱛᱮᱦᱮᱧ ᱤᱧ ᱫᱮᱠᱷᱟᱣ ᱧᱚᱜ ᱟᱯᱮ ᱠᱟᱱᱟ᱾ ᱠᱚᱰᱟ ᱵᱚᱰᱤ ᱞᱮ ᱵᱮᱱᱟᱣᱮᱫᱼᱟ ᱟᱞᱮ ᱫᱚ᱾ ᱦᱮᱸ? ᱱᱚᱣᱟ ᱡᱚᱢ ᱛᱮᱫᱚ ᱵᱚᱰᱤ ᱫᱚ ᱵᱟᱭ ᱵᱮᱱᱟᱣᱟ, ᱤᱧ ᱞᱮᱠᱟ ᱱᱚᱜᱼᱚᱭ ᱱᱚᱣᱟ ᱡᱚᱢ ᱢᱮ᱾ ᱦᱮᱸ? ᱱᱩᱭ ᱵᱚᱠᱚᱧ ᱜᱮ ᱪᱮᱫ ᱮ ᱢᱮᱱ ᱧᱚᱜᱟ, ᱵᱚᱠᱚᱧ ᱢᱮᱱᱟ ᱫᱟᱫᱟ᱾ ᱚᱱᱟ ᱵᱚᱰᱤ ᱠᱚ ᱫᱮᱠᱷᱟᱣ ᱩᱛᱟᱹᱨᱮ, ᱮᱠᱞᱟ ᱟᱱᱰᱟ ᱡᱚᱢ ᱛᱮ᱾ ᱥᱩᱨᱚᱡᱽ ᱫᱟ ᱜᱮ ᱠᱩᱞᱤ ᱧᱚᱜ ᱢᱮ ᱠᱟᱹᱴᱤᱡ, ᱪᱮᱫ ᱞᱮᱠᱟ? ᱥᱩᱨᱚᱡᱽ ᱫᱟ, ᱢᱟᱥᱮ ᱞᱟᱹᱭ ᱧᱚᱜ ᱢᱮ᱾ ᱥᱟᱦᱤᱞᱟᱜ ᱵᱚᱰᱤ ᱧᱮᱞᱛᱮ ᱤᱧᱤᱧ ᱟᱯᱥᱳᱥᱚᱜ ᱠᱟᱱᱟ, ᱪᱮᱠᱟᱢ ᱵᱮᱱᱟᱣ ᱠᱮᱜᱼᱟ? ᱛᱚ ᱞᱟᱹᱭᱟᱫ ᱢᱮᱭᱟ, ᱠᱮᱞᱟ ᱟᱱᱰᱟ ᱯᱤᱪᱷᱞᱮ ᱵᱟᱨ ᱥᱚᱠᱛᱚ ᱞᱮ ᱡᱚᱢ ᱟᱠᱟᱜᱼᱟ᱾ ᱟᱪᱪᱷᱟ᱾ ᱟᱫᱚ ᱤᱧ ᱦᱚᱸ ᱱᱚᱣᱟ ᱯᱩᱨᱟᱹ ᱱᱟᱜᱼᱟ ᱠᱷᱚᱱ ᱡᱚᱢ, ᱱᱟ ᱪᱚᱠᱟᱜ ᱠᱚ ᱦᱟᱸᱰᱮ᱾ ᱵᱚᱠᱚᱧᱟᱜ ᱢᱟᱱᱮ ᱵᱚᱰᱤ ᱧᱮᱞᱛᱮ ᱡᱟᱦᱟᱸᱭ ᱜᱮᱠᱚ ᱫᱤᱣᱟᱱᱟ ᱜᱚᱫᱚᱜᱼᱟ᱾ ᱦᱮᱸ? ᱟᱨ ᱡᱚᱛᱚ ᱠᱷᱚᱱᱟᱜ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱨ ᱟᱹᱰᱤ ᱦᱤᱨᱳ ᱧᱮᱞᱮ ᱠᱟᱱᱟ ᱛᱮᱦᱮᱧ, ᱡᱚᱛᱚ ᱫᱤᱱ ᱠᱷᱚᱱᱟᱜ᱾ ᱛᱮᱦᱮᱧ ᱩᱛᱟᱹᱨ ᱪᱚᱥᱢᱟ ᱦᱚᱨᱚᱜ ᱧᱮᱞᱮ ᱠᱟᱱᱟ ᱢᱚᱥᱟᱫᱟ, ᱢᱚᱥᱟᱫᱟ᱾ ᱢᱚᱥᱟᱫᱟ, ᱢᱟᱱᱮ ᱛᱮᱦᱮᱧ ᱫᱚ ᱩᱴᱤ ᱥᱟᱦᱤᱫ ᱠᱟᱯᱩᱨ ᱞᱮᱠᱟ ᱧᱮᱞ ᱠᱮᱫ ᱢᱮᱭᱟ᱾ ᱟᱨ ᱪᱮᱫ ᱮᱢ ᱢᱮᱱ ᱧᱚᱜᱟ? ᱪᱮ ᱵᱟᱢ ᱢᱮᱱᱟ? ᱟᱨ ᱪᱮᱫ ᱦᱚᱸ ᱵᱟᱹᱧ ᱢᱮᱱᱟ᱾ ᱟᱪᱪᱷᱟ᱾ ᱟᱫᱚ ᱛᱟᱵᱚᱱ ᱦᱟᱸᱜ ᱱᱤᱛᱚᱜ ᱫᱚ ᱨᱩᱢ ᱥᱮᱴᱮᱨ ᱦᱩᱭ ᱜᱚᱫ ᱮᱱᱟ᱾ ᱟᱨ ᱱᱩᱭ ᱦᱚᱸ ᱨᱚᱧᱡᱤᱛ ᱵᱚᱠᱚᱧ ᱦᱚᱧ ᱟᱹᱜᱩ ᱛᱚᱨᱟ ᱟᱠᱟᱫᱮᱭᱟ᱾ ᱢᱮᱛᱟᱭ ᱠᱟᱹᱱᱟᱹᱧ, "ᱫᱮᱞᱟ, ᱚᱠᱟᱨᱤᱧ ᱛᱟᱦᱮᱱ ᱠᱟᱱᱟ, ᱫᱮᱞᱟᱧ ᱫᱮᱠᱷᱟᱣ ᱧᱚᱜ ᱟᱢᱟ᱾" ᱟᱫᱚ ᱚᱱᱟ ᱛᱮ ᱱᱟᱦᱟᱜ ᱤᱧ ᱟᱹᱜᱩ ᱧᱚᱜ ᱠᱮᱫᱮᱭᱟ᱾ ᱟᱨ ᱫᱟᱫᱟ ᱦᱚᱲ ᱦᱚᱸ ᱢᱤᱫᱴᱟᱝ ᱯᱷᱳᱱ ᱞᱟᱜ ᱛᱟᱦᱮᱸᱫ, ᱟᱫᱚ ᱩᱱᱤ ᱫᱟᱫᱟ ᱦᱚᱲ ᱫᱚ ᱱᱤᱛᱚᱜ ᱫᱚ ᱵᱟᱹᱧ ᱞᱟᱹᱭ ᱟᱯᱮ ᱠᱟᱱᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱫᱚ ᱱᱟᱦᱟᱜ ᱯᱮ ᱴᱷᱤᱠᱟᱹᱭᱟ᱾ ᱟᱫᱚ ᱩᱱᱤ ᱫᱟᱫᱟ ᱦᱚᱲ ᱦᱚᱸ ᱦᱟᱱᱛᱮ ᱥᱟᱠᱪᱤ ᱥᱮᱫ ᱮ ᱥᱮᱱ ᱟᱠᱟᱱᱟ᱾ ᱟᱫᱚᱭ ᱢᱮᱱᱮᱫᱼᱟ, "ᱵᱚᱠᱚᱧ ᱥᱟᱞᱟᱜ, ᱨᱚᱧᱡᱤᱛ ᱥᱟᱞᱟᱜ ᱛᱟᱦᱮᱸ ᱦᱟᱛᱟᱲᱚᱜ ᱵᱤᱱ ᱟᱨ ᱤᱧ ᱥᱟᱞᱟᱜ ᱫᱮᱠᱷᱟᱭ ᱵᱤᱱ᱾" ᱮᱱᱠᱷᱟᱱ ᱩᱱᱤᱭᱟᱜ ᱫᱟᱫᱟ ᱦᱚᱲᱟᱜ ᱠᱟᱛᱷᱟ ᱦᱚᱸ ᱜᱤᱰᱤ ᱵᱟᱝ ᱢᱟ ᱵᱟᱭ ᱜᱟᱱᱚᱜ ᱠᱟᱱᱟ᱾ ᱟᱫᱚ ᱚᱱᱟᱛᱮ ᱱᱟᱦᱟᱜ ᱢᱮᱛᱟᱭ ᱠᱟᱹᱱᱟᱹᱧ, "ᱫᱮᱞᱟ ᱱᱚᱰᱮ ᱞᱟᱝ ᱟᱨᱟᱢ ᱵᱟᱲᱟ ᱧᱚᱜᱚᱜᱼᱟ, ᱯᱷᱨᱮᱥ ᱵᱟᱲᱟ ᱧᱚᱜ ᱠᱟᱛᱮ ᱞᱟᱝ ᱥᱮᱱᱚᱜ", ᱤᱧ ᱢᱮᱛᱟᱭ ᱠᱟᱱᱟ᱾ ᱮᱱᱠᱷᱟᱱ ᱱᱚᱰᱮ ᱱᱟᱦᱟᱜ ᱨᱚᱧᱡᱤᱛ ᱦᱚᱸᱭ ᱦᱮᱡ ᱟᱠᱟᱱᱟ ᱤᱧᱟᱹᱜ ᱨᱩᱢ᱾ ᱟᱫᱚ ᱴᱷᱤᱠ ᱜᱮᱭᱟ, ᱱᱤᱛᱚᱜ ᱯᱷᱨᱮᱥ ᱵᱟᱲᱟ ᱠᱟᱛᱮ ᱱᱟᱦᱟᱜ ᱞᱤᱧ ᱚᱰᱚᱠᱚᱜ ᱛᱟᱵᱚᱱ ᱟᱹᱞᱤᱧ ᱦᱚᱸ᱾ ᱟᱫᱚ ᱪᱮᱫ ᱞᱟᱹᱠᱛᱤ ᱠᱷᱟᱹᱛᱤᱨ ᱱᱟᱦᱟᱜ ᱞᱤᱧ ᱥᱮᱱᱚᱜ ᱠᱟᱱᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱯᱮ ᱴᱷᱤᱠᱟᱹᱭᱟ᱾ ᱛᱚ ᱴᱷᱤᱠ ᱜᱮᱭᱟ, ᱟᱹᱞᱤᱧ ᱦᱚᱸ ᱛᱚ ᱞᱤᱧ ᱥᱟᱯᱲᱟᱣ ᱵᱟᱲᱟ ᱧᱚᱜ ᱞᱮᱱ ᱜᱮ᱾ ᱟᱨ ᱱᱤᱛᱚᱜ ᱫᱚ ᱱᱟᱦᱟᱜ ᱛᱟᱵᱚᱱ ᱥᱮᱴᱮᱨ ᱦᱩᱭ ᱟᱠᱟᱱᱟ ᱟᱡᱟᱫ ᱢᱟᱨᱠᱮᱴ᱾ ᱱᱚᱣᱟ ᱦᱳᱴᱮᱞ ᱠᱟᱱᱟ ᱦᱟᱸᱜ, ᱱᱚᱣᱟ ᱦᱳᱴᱮᱞ ᱫᱚ ᱥᱩᱨᱩᱪᱤ ᱦᱳᱴᱮᱞ ᱠᱟᱱᱟ ᱱᱚᱣᱟ ᱫᱚ᱾ ᱟᱨ ᱱᱤᱛᱚᱜ ᱱᱟᱦᱟᱜ ᱱᱚᱰᱮ ᱫᱟᱫᱟ ᱦᱚᱲᱮ ᱦᱚᱦᱚ ᱟᱠᱟᱫ ᱛᱮ ᱱᱟᱦᱟᱜ ᱟᱹᱞᱤᱧ ᱦᱚᱸ ᱵᱚᱠᱚᱧ ᱥᱟᱞᱟᱜ ᱞᱤᱧ ᱦᱮᱡ ᱮᱱᱟ, ᱨᱚᱧᱡᱤᱛ ᱵᱚᱠᱚᱧ ᱥᱟᱞᱟᱜ᱾ ᱟᱨ ᱫᱟᱫᱟ ᱦᱚᱲ ᱛᱮᱠᱚ ᱫᱚ ᱢᱤᱫ ᱦᱚᱲ ᱥᱩᱢᱩᱝ ᱫᱚ ᱵᱟᱹᱪᱩᱜᱼᱟ, ᱯᱮ ᱦᱚᱲ ᱱᱟᱦᱟᱜ ᱢᱮᱱᱟᱜ ᱠᱚᱣᱟ, ᱫᱟᱫᱟ ᱛᱮᱠᱚ ᱦᱮᱡ ᱟᱠᱟᱱᱟ ᱠᱚ᱾ ᱟᱫᱚ ᱱᱟᱥᱮᱱᱟᱜ ᱜᱟᱯᱟᱞᱢᱟᱨᱟᱣ ᱠᱚ ᱢᱮᱱᱟᱜᱼᱟ ᱪᱮ, ᱮᱱᱠᱷᱟᱱ ᱫᱚ ᱱᱚᱰᱮ ᱞᱮ ᱡᱚᱢ ᱢᱤᱫ ᱧᱚᱜᱟ, ᱤᱱᱟᱹ ᱯᱚᱨᱮ ᱱᱟᱦᱟᱜ ᱞᱮ ᱜᱟᱯᱟᱞᱢᱟᱨᱟᱜᱼᱟ᱾ ᱛᱚ ᱴᱷᱤᱠ ᱜᱮᱭᱟ, ᱱᱤᱛᱚᱜ ᱦᱳᱴᱮᱞ ᱥᱮᱫ ᱜᱮ ᱵᱚᱞᱚ ᱦᱩᱭ ᱞᱮᱱ᱾ Let the sun go down. ᱟᱨ ᱱᱩᱠᱩ ᱫᱚ ᱱᱟᱦᱟᱜ ᱫᱟᱫᱟ, ᱫᱟᱫᱟ ᱠᱚ ᱡᱚᱦᱟᱨ ᱜᱮ᱾ ᱟᱨ ᱟᱹᱰᱤ ᱜᱷᱟᱹᱲᱤᱡ ᱠᱚ ᱛᱟᱺᱜᱤ ᱠᱮᱫ ᱞᱤᱧᱟ, ᱛᱟᱺᱜᱤ ᱛᱟᱺᱜᱤ ᱛᱮᱠᱚ ᱟᱹᱲᱤᱥ ᱟᱠᱟᱱᱟ ᱮᱱᱛᱮᱫ, ᱟᱹᱰᱤ ᱨᱟᱹᱜᱤ ᱢᱮᱫᱦᱟ ᱜᱮᱠᱚ ᱧᱮᱞᱚᱜ ᱠᱟᱱᱟ ᱮᱱᱛᱮᱫ᱾ ᱟᱨ ᱜᱷᱚᱱᱥᱭᱟᱢ ᱫᱟᱫᱟ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱜᱷᱚᱱᱥᱭᱟᱢ ᱫᱟᱫᱟ ᱥᱟᱞᱟᱜ ᱦᱚᱸ᱾ ᱟᱨ ᱪᱮᱫ ᱞᱮᱠᱟ, ᱱᱟᱯᱟᱭ ᱵᱟᱲᱟ ᱜᱮ? ᱱᱟᱯᱟᱭ ᱜᱮ᱾ ᱟᱪᱪᱷᱟ, ᱯᱟᱪᱮᱫ ᱯᱮ ᱟᱹᱲᱤᱥ ᱟᱠᱟᱱᱟ, ᱟᱹᱰᱤ ᱜᱷᱟᱹᱲᱤᱡ ᱯᱮ ᱛᱟᱺᱜᱤ ᱠᱮᱫ᱾ ᱟᱨ ᱜᱚᱨᱟ ᱫᱟ? ᱟᱹᱵᱤᱱᱟᱜ ᱨᱩᱢ ᱫᱷᱟᱹᱨᱤᱡ ᱞᱮ ᱥᱮᱴᱮᱨ ᱞᱮᱱᱟ, ᱵᱟᱞᱮ ᱧᱟᱢ ᱞᱮᱫᱟ᱾ ᱦᱳᱭ, ᱟᱞᱚ ᱯᱮ ᱟᱹᱲᱤᱥᱚᱜᱼᱟ, ᱦᱩᱰᱤᱧ ᱦᱚᱲ ᱫᱚ ᱱᱟᱜ ᱵᱟᱠᱚ ᱟᱹᱲᱤᱥ ᱟᱠᱚ ᱜᱮᱭᱟ᱾ ᱟᱨ ᱫᱟᱫᱟ ᱱᱟᱦᱟᱜ ᱠᱤᱝᱯᱷᱤᱥᱚᱨ ᱫᱟᱫᱟ ᱜᱮ ᱢᱤᱫ ᱪᱮᱫ ᱪᱚ ᱱᱟᱦᱟᱜ ᱦᱚᱦᱚ ᱧᱚᱜ ᱟᱠᱟᱜᱼᱟ, ᱪᱮ ᱡᱚᱢ ᱢᱤᱫ ᱜᱮ ᱱᱟᱦᱟᱜ ᱦᱚᱦᱚ ᱟᱠᱟᱜᱼᱟ᱾ ᱟᱫᱚ ᱱᱤᱛᱚᱜ ᱦᱟᱯᱮ ᱡᱚᱢ ᱢᱤᱫ ᱧᱚᱜ ᱜᱮᱞᱮ, ᱤᱱᱟᱹ ᱯᱚᱨ ᱱᱟᱦᱟᱜ ᱞᱮ ᱜᱟᱯᱟᱞ ᱢᱟᱨᱟᱜᱼᱟ᱾ ᱟᱫᱚ ᱜᱟᱯᱟᱞ ᱢᱟᱨᱟᱣ ᱠᱚᱫᱚ ᱱᱟᱦᱟᱜ ᱵᱟᱞᱮ ᱫᱮᱠᱷᱟᱣ ᱟᱯᱮ ᱠᱟᱱᱟ, ᱟᱹᱰᱤ ᱯᱟᱨᱥᱚᱱᱟᱞ ᱫᱷᱟᱨᱟ ᱞᱮ ᱜᱟᱯᱟᱞ ᱢᱟᱨᱟᱜ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚᱱ ᱞᱮ ᱡᱚᱢᱮᱜᱼᱟ᱾ ᱟᱨ ᱛᱮᱦᱮᱧ ᱫᱟᱫᱟ ᱛᱟᱠᱚ ᱥᱟᱞᱟᱜ ᱤᱧ ᱧᱟᱯᱟᱢ ᱟᱠᱟᱱᱟ, ᱢᱟᱱᱮ ᱫᱚ ᱞᱟᱡ ᱯᱮᱨᱮᱡ ᱡᱚᱢ ᱦᱩᱭᱩᱜᱼᱟ ᱟᱨ ᱦᱚᱴᱚᱜ ᱫᱷᱟᱹᱵᱤᱡ᱾ ᱟᱪᱪᱷᱟ, ᱜᱷᱚᱱᱥᱭᱟᱢ ᱫᱟ᱾ ᱦᱮᱸ᱾ ᱟᱨ ᱴᱟᱴᱟ ᱵᱟᱡᱟᱨ ᱡᱷᱟᱲᱠᱷᱚᱸᱰ ᱫᱤᱥᱚᱢ ᱠᱚᱲᱟ ᱠᱟᱱᱟᱭ ᱜᱷᱚᱱᱥᱭᱟᱢ ᱫᱟ ᱢᱟ᱾ ᱟᱫᱚ ᱦᱮᱸ? ᱰᱮᱨᱟ ᱵᱟᱥᱟ ᱦᱚᱲ ᱠᱟᱱᱟ᱾ ᱯᱷᱳᱱ ᱵᱟᱭ ᱯᱷᱳᱱ ᱵᱟᱲᱟ ᱱᱮᱛᱟᱨ, ᱛᱟᱦᱮᱱ ᱠᱟᱱ ᱨᱮᱦᱚᱸ ᱵᱟᱭ ᱩᱭᱦᱟᱹᱨ ᱵᱟᱲᱟᱭ ᱠᱟᱱᱟ᱾ ᱟᱫᱚ ᱛᱮᱦᱮᱧ ᱫᱚ ᱱᱟᱦᱟᱜ ᱤᱫᱤᱧᱟᱭ ᱢᱮᱱᱮᱫᱼᱟ ᱠᱚ ᱚᱲᱟᱜ ᱥᱮᱫ᱾ ᱦᱮᱸ, ᱤᱫᱤ ᱚᱲᱟᱜ ᱥᱮᱫ᱾ ᱦᱳᱭ᱾ ᱟᱫᱚ ᱴᱷᱤᱠ ᱜᱮᱭᱟ, ᱦᱟᱯᱮ ᱱᱤᱛᱚᱜ ᱫᱚ ᱟᱹᱰᱤ ᱰᱷᱮᱨ ᱟᱭᱴᱮᱢ ᱢᱮᱱᱟᱜᱼᱟ ᱪᱮ, ᱠᱟᱹᱴᱤᱡ ᱵᱷᱤᱰᱤᱭᱳ ᱦᱚᱸ ᱵᱟᱭ ᱵᱮᱱᱟᱣ ᱥᱟᱱᱟ ᱠᱟᱱᱟ, ᱡᱚᱢ ᱵᱟᱲᱟ ᱞᱮᱜᱮ ᱞᱮ ᱤᱱᱟᱹ ᱯᱚᱨᱮ ᱱᱟᱦᱟᱜ᱾ ᱜᱚᱨᱟ ᱫᱟ ᱫᱚ ᱪᱮᱫ ᱦᱚᱸ ᱵᱟᱭ ᱵᱮᱱᱟᱣ ᱱᱤᱛᱚᱜ ᱫᱚ᱾ ᱵᱤᱡᱤ ᱟᱠᱟᱱᱟ ᱵᱚ ᱡᱚᱢ ᱨᱮ ᱟᱨ᱾ ᱟᱨ ᱛᱟᱵᱚᱱ ᱜᱟᱯᱟᱞᱢᱟᱨᱟᱣ ᱠᱚᱦᱚᱸ, ᱡᱚᱢ ᱵᱟᱲᱟ ᱠᱚᱦᱚᱸ ᱡᱚᱛᱚ ᱯᱩᱨᱟᱹ ᱞᱮ ᱡᱚᱢ ᱴᱟᱭᱤᱴ ᱠᱟᱫᱟ᱾ ᱟᱫᱚ ᱡᱚᱢ ᱴᱟᱭᱤᱴ ᱠᱮᱫ ᱠᱷᱟᱱ ᱞᱤᱧ ᱱᱤᱛᱚᱜ ᱢᱟ ᱜᱷᱚᱱᱥᱭᱟᱢ ᱫᱟ ᱜᱮ ᱤᱫᱤᱧᱟ ᱪᱮ ᱵᱟᱝ, ᱮᱱᱛᱮᱫ ᱟᱫᱚ ᱤᱧ ᱦᱚᱸᱧ ᱵᱤᱭᱮᱱ ᱠᱷᱟᱱ ᱱᱤᱛᱚᱜ ᱫᱚ ᱵᱟᱭ ᱥᱮᱱᱚᱜ ᱥᱟᱱᱟᱧ ᱠᱟᱱᱟ ᱟᱨ ᱤᱫᱤ ᱢᱤᱭᱟᱹᱧ ᱟᱫᱚ ᱵᱚᱠᱚᱧ᱾ ᱜᱷᱚᱱᱥᱭᱟᱢ ᱫᱟ ᱢᱟ ᱠᱤᱪᱷᱤ ᱢᱮᱱ ᱧᱚᱜ ᱢᱮ, ᱟᱵᱚ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱚᱰᱤᱭᱮᱱᱥ ᱠᱚ ᱠᱤᱪᱷᱤ ᱢᱮᱱ ᱧᱚᱜ ᱟᱠᱚ ᱢᱮ ᱟᱢᱟᱜ ᱢᱚᱪᱟᱛᱮ᱾ ᱨᱩ ᱟᱲᱟᱝ᱾ ᱤᱫᱤ ᱢᱤᱭᱟᱹᱧ, ᱱᱚᱰᱮ ᱟᱞᱮ ᱥᱩᱨ ᱨᱮᱜᱮ ᱢᱮᱱᱟᱢᱟ᱾ ᱦᱳᱭᱛᱚ᱾ ᱟᱨ ᱱᱤᱛᱚᱜ ᱢᱟ ᱟᱯᱮᱭᱟᱜ ᱦᱚᱸ ᱪᱟᱞᱟᱜ ᱠᱟᱱᱟ ᱯᱩᱨᱟᱹ ᱵᱮᱥ ᱴᱷᱤᱠ᱾ ᱯᱨᱮᱠᱴᱤᱥ ᱢᱟ ᱪᱟᱹᱞᱩ ᱟᱠᱟᱱᱟ᱾ ᱦᱳᱭ᱾ ᱨᱚᱵᱤᱵᱟᱨ ᱥᱮᱫ ᱜᱮ? ᱨᱚᱵᱤᱵᱟᱨ ᱥᱮᱫ ᱜᱮ ᱵᱟᱪᱮ, ᱯᱷᱨᱤ ᱫᱤᱱ, ᱯᱷᱟᱸᱠᱟ ᱫᱤᱱ᱾ ᱦᱮᱸ᱾ ᱟᱨ ᱟᱢ ᱢᱟ ᱡᱤᱞ ᱱᱟᱦᱟᱜ ᱠᱚ ᱵᱚ ᱡᱚᱢ ᱧᱚᱜᱟ ᱠᱟᱹᱡ᱾ ᱦᱳᱭ, ᱟᱨ ᱜᱷᱚᱱᱥᱭᱟᱢ ᱫᱟ ᱫᱚ ᱱᱟᱦᱟᱜ ᱱᱚᱣᱟ ᱫᱷᱟᱣ ᱫᱚ ᱴᱟᱴᱟ ᱥᱴᱤᱞ ᱛᱮ ᱠᱷᱮᱞᱟ, JSA league ᱫᱚ ᱱᱟᱦᱟᱜ ᱴᱟᱴᱟ ᱥᱴᱤᱞ ᱯᱞᱮᱭᱟᱨ ᱠᱟᱱᱟᱭ᱾ ᱦᱮᱸ᱾ ᱠᱮᱯᱴᱮᱱ ᱠᱟᱱᱟ ᱱᱟᱦᱟᱜ᱾ ᱦᱮᱸ᱾ ᱟᱢ ᱫᱚ? ᱤᱧ ᱫᱚ ᱤᱫᱤ ᱪᱚᱝ᱾ ᱧᱟᱯᱟᱢ ᱵᱚ ᱛᱚᱵᱮ᱾ ᱦᱳᱭ ᱥᱮ? ᱦᱳᱭ, ᱦᱳᱭ, ᱧᱟᱯᱟᱢ ᱵᱚ ᱛᱚᱵᱮ᱾ ᱟᱨ ᱫᱟᱫᱟ ᱦᱚᱲ ᱦᱚᱸ ᱱᱟᱦᱟᱜ ᱱᱤᱛᱚᱜ ᱫᱚᱞᱮ ᱡᱮ ᱡᱟᱦᱟᱨᱚᱜᱼᱟ, ᱠᱤᱝᱯᱷᱤᱥᱟᱨ ᱫᱟᱫᱟ ᱦᱚᱲ ᱱᱟᱨᱟᱱᱫᱟ ᱠᱟᱱᱟ ᱱᱟᱦᱟᱜ᱾ ᱟᱨ ᱡᱚᱢ ᱵᱟᱲᱟ ᱠᱮᱫ ᱞᱮ ᱟᱨ ᱠᱟᱛᱷᱟ ᱵᱟᱲᱟᱭᱮᱱᱟᱞᱮ ᱵᱩᱜᱤ ᱵᱟᱹᱲᱤᱡ ᱠᱚ᱾ ᱟᱫᱚ ᱠᱟᱹᱢᱤ ᱨᱮ ᱦᱮᱡ ᱞᱮᱱᱟ ᱛᱟᱦᱮᱸᱫ ᱱᱩᱭ ᱫᱚ, ᱥᱟᱠᱪᱤ ᱥᱮᱫ ᱮ ᱦᱮᱡ ᱞᱮᱱᱟ ᱫᱚ᱾ ᱟᱫᱚ ᱤᱧ ᱦᱚᱸ ᱱᱚᱛᱮ ᱨᱮᱜᱮᱧ ᱛᱟᱦᱮᱱ ᱠᱟᱱᱟ ᱪᱮ, ᱱᱚᱣᱟ ᱜᱳᱵᱤᱱᱫᱽᱯᱩᱨ ᱥᱮᱫ ᱨᱤᱧ ᱛᱟᱦᱮᱱ ᱠᱟᱱᱟ ᱪᱮ, ᱮᱱᱠᱷᱟᱱ ᱫᱚ ᱱᱚᱛᱮ ᱦᱤᱡᱩᱜ ᱠᱟᱱᱟ ᱟᱨ ᱵᱟᱭ ᱦᱤᱨᱤᱧ ᱛᱮᱦᱚᱸ ᱵᱟᱭ ᱜᱟᱱᱚᱜ ᱠᱟᱱᱟ ᱪᱮ᱾ ᱟᱨ ᱴᱤᱢ, ᱟᱡᱟᱜ ᱴᱤᱢ ᱨᱮ ᱠᱷᱮᱞ ᱵᱟᱲᱟ ᱠᱤᱝᱯᱷᱤᱥᱟᱨ ᱴᱤᱢ ᱛᱮ ᱱᱟᱦᱟᱜ᱾ ᱟᱫᱚ ᱱᱚᱣᱟ ᱫᱷᱟᱣ ᱱᱟᱦᱟᱜ ᱠᱤᱝᱯᱷᱤᱥᱟᱨ ᱴᱤᱢ ᱯᱩᱨᱟᱹ ᱠᱮᱴᱮᱡᱚᱜ ᱠᱟᱱᱟ ᱱᱟᱦᱟᱜ, ᱟᱨ ᱱᱚᱣᱟ ᱫᱷᱟᱣ ᱦᱚᱸ ᱜᱚᱴᱟ ᱜᱮ ᱱᱟᱦᱟᱜ ᱟᱬᱜᱚ ᱦᱩᱭᱩᱜᱼᱟ ᱱᱟᱦᱟᱜ᱾ ᱟᱨ ᱱᱚᱣᱟ ᱫᱷᱟᱣ ᱪᱮᱫ ᱞᱮᱠᱟ ᱫᱟᱫᱟ, ᱞᱟᱹᱭ ᱧᱚᱜ ᱢᱮ ᱠᱷᱚᱵᱚᱨ ᱠᱚ᱾ ᱟᱫᱚ ᱚᱱᱟ ᱜᱮ ᱱᱟᱦᱟᱜ ᱤᱧ ᱢᱮᱛᱟᱯᱮ ᱠᱟᱱᱟ, ᱱᱤᱭᱟᱹ ᱵᱟᱨ ᱫᱚ ᱟᱨᱦᱚᱸ ᱵᱚᱱ ᱠᱮᱴᱮᱡ ᱧᱚᱜᱟ᱾ ᱦᱮᱸ, ᱢᱟᱱᱮ, ᱦᱳᱭ, ᱢᱟᱱᱮ ᱵᱮᱥ ᱠᱷᱚᱱᱟᱜ ᱵᱮᱥ ᱜᱚᱴᱟ ᱵᱚᱱ ᱫᱟᱲᱮᱜ ᱢᱟ᱾ ᱦᱳᱭ᱾ ᱦᱮᱸ ᱥᱮ, ᱚᱱᱟ ᱪᱤᱠᱟᱹ ᱜᱮ ᱱᱟᱦᱟᱜ ᱱᱚᱣᱟ ᱞᱟᱹᱜᱤᱫ ᱤᱧ ᱛᱮᱦᱮᱧ ᱦᱚᱦᱚ ᱟᱠᱟᱫ ᱯᱮᱭᱟ, ᱟᱨ ᱚᱱᱟ ᱪᱤᱠᱟᱹ ᱱᱟᱦᱟᱜ ᱡᱟᱛᱮ ᱯᱞᱮᱭᱟᱨ ᱟᱯᱮ ᱪᱮᱛᱟᱱ ᱨᱮᱜᱮ ᱰᱤᱯᱮᱱᱰ, ᱤᱧ ᱢᱟ ᱱᱟᱦᱟᱜ ᱵᱟᱹᱧ ᱠᱷᱮᱞᱟ᱾ ᱦᱳᱭ ᱛᱚ᱾ ᱦᱮᱸ, ᱦᱳᱭ, ᱟᱢ ᱢᱟ ᱱᱟᱦᱟᱜ ᱢᱮᱱᱮᱡᱟᱨ ᱠᱟᱱᱟᱢ᱾ ᱵᱮᱥ ᱵᱮᱥ ᱛᱮ ᱠᱷᱮᱞ ᱯᱮ᱾ ᱦᱳᱭ᱾ ᱡᱟᱦᱟᱸ ᱞᱮᱠᱟᱛᱮ ᱟᱵᱚᱣᱟᱜ ᱟᱨᱦᱚᱸ ᱛᱟᱵᱚᱱ ᱠᱮᱴᱮᱡᱚᱜ ᱢᱟ᱾ ᱟᱨᱦᱚᱸ ᱠᱮᱴᱮᱡᱚᱜ ᱢᱟ, ᱦᱳᱭ, ᱦᱳᱭ᱾ ᱥᱮ ᱵᱟᱝ ᱜᱮ? ᱦᱳᱭ, ᱦᱳᱭ᱾ ᱦᱳᱭ, ᱟᱫᱚ ᱫᱟᱫᱟ ᱦᱚᱲ ᱦᱮᱡ ᱞᱮᱱᱟ ᱥᱟᱠᱪᱤ ᱥᱮᱫ, ᱟᱫᱚ ᱦᱤᱨᱤ ᱵᱟᱲᱟ ᱧᱚᱜ ᱠᱤᱫᱤᱧᱟ, ᱟᱨ ᱨᱚᱯᱚᱲ ᱵᱟᱲᱟ ᱧᱚᱜ ᱮᱱᱟᱞᱮ ᱱᱚᱣᱟ ᱫᱷᱟᱣ ᱪᱮᱫ ᱞᱮᱠᱟ ᱴᱤᱢ ᱵᱚ ᱵᱮᱱᱟᱣᱟ, ᱪᱮᱫ ᱞᱮᱠᱟ ᱵᱚ ᱠᱮᱴᱮᱡᱟ᱾ ᱟᱫᱚ ᱚᱱᱟ ᱦᱤᱥᱟᱹᱵ ᱛᱮᱞᱮ ᱨᱚᱯᱚᱲ ᱵᱟᱲᱟᱭᱮᱱᱟ, ᱟᱫᱚ ᱱᱤᱛᱚᱜ ᱫᱚᱞᱮ ᱡᱮ ᱡᱟᱦᱟᱨᱚᱜᱼᱟ᱾ ᱟᱨ ᱟᱫᱚ ᱱᱤᱛᱚᱜ ᱫᱚ ᱚᱲᱟᱜ ᱜᱮᱢ ᱨᱩᱣᱟᱹᱲᱟ? ᱦᱳᱭ, ᱱᱤᱛᱚᱜ ᱫᱚ ᱚᱲᱟᱜ ᱜᱤᱧ ᱨᱩᱣᱟᱹᱲᱟ ᱱᱟᱦᱟᱜ᱾ ᱟᱪᱪᱷᱟ᱾ ᱟᱨ ᱦᱟᱱᱛᱮ ᱪᱟᱭᱵᱟᱥᱟ ᱥᱮᱫ ᱨᱮ ᱛᱟᱦᱮᱱ ᱠᱟᱱᱟᱢ ᱛᱟᱦᱮᱸ ᱫᱚ, ᱚᱸᱰᱮ ᱫᱚ ᱵᱟᱢ ᱥᱮᱱᱚᱜᱼᱟ ᱪᱮ? ᱦᱳᱭ, ᱱᱤᱛᱚᱜ ᱫᱚ ᱵᱟᱹᱧ ᱪᱟᱞᱟᱜᱼᱟ ᱱᱟᱦᱟᱜ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱟᱹᱰᱤ ᱦᱳᱭ, ᱴᱷᱤᱠ ᱜᱮᱭᱟ ᱛᱚᱵᱮ, ᱟᱨᱦᱚᱸ ᱱᱚᱝᱠᱟ ᱜᱮ ᱱᱟᱦᱟᱜ ᱵᱚᱱ ᱫᱩᱲᱩᱵᱼᱟ᱾ ᱦᱳᱭ, ᱟᱫᱚᱧ ᱢᱮᱱᱟ ᱵᱚᱞ ᱮᱱᱮᱡ ᱪᱟᱵᱟᱭᱮᱱ ᱫᱚ, ᱱᱤᱛᱚᱜ ᱫᱚ ᱦᱤᱨᱤ ᱦᱚᱸ ᱵᱟᱢ ᱦᱤᱡᱩᱜᱼᱟ ᱪᱮᱫ ᱤᱧ ᱢᱮᱱᱟ, ᱟᱫᱚ ᱚᱱᱟ ᱜᱮᱢ ᱦᱮᱡ ᱮᱱᱟ, ᱟᱹᱰᱤ ᱨᱟᱹᱥᱠᱟᱹᱧ ᱵᱩᱡᱷᱟᱹᱣ ᱠᱮᱫᱟ ᱫᱟᱫᱟ᱾ ᱵᱟᱝ, ᱦᱤᱡᱩᱜ ᱟᱹᱧ, ᱪᱮᱠᱟ ᱵᱟᱝ, ᱟᱨᱦᱚᱸ ᱱᱟᱦᱟᱜ ᱵᱚᱱ ᱦᱤᱡᱩᱜᱼᱟ, ᱱᱚᱝᱠᱟ ᱜᱮ ᱱᱟᱦᱟᱜ ᱟᱵᱚᱣᱟᱜ ᱴᱤᱢ ᱨᱮᱱᱟᱜ ᱜᱟᱯᱟᱞᱢᱟᱨᱟᱣ ᱢᱮᱱᱟᱜᱼᱟ ᱱᱟᱦᱟᱜ᱾ ᱦᱳᱭ ᱛᱚ, ᱦᱳᱭ, ᱦᱮᱸ, ᱦᱳᱭ᱾ ᱴᱷᱤᱠ ᱜᱮᱭᱟ ᱥᱮ? ᱦᱳᱭ, ᱴᱷᱤᱠ ᱜᱮᱭᱟ ᱛᱚᱵᱮ ᱫᱟ᱾ ᱴᱷᱤᱠ᱾ ᱴᱷᱤᱠ ᱜᱮᱭᱟ ᱛᱚᱵᱮ, ᱟᱞᱮ ᱞᱮ ᱤᱭᱟᱹᱭᱟ᱾ ᱜᱚᱨᱟ ᱫᱟ, ᱢᱟ ᱛᱚᱵᱮᱧ ᱵᱤᱫᱟᱹᱭ ᱧᱚᱜ ᱠᱟᱢ ᱠᱟᱱᱟ᱾ ᱦᱮᱸ? ᱵᱤᱫᱟᱹᱭ ᱧᱚᱜ ᱠᱟᱢ ᱠᱟᱹᱱᱟᱹᱧ ᱛᱚᱵᱮ, ᱟᱢ ᱦᱚᱸ ᱨᱩᱣᱟᱹᱲ ᱢᱮ ᱛᱚᱵᱮ ᱵᱮᱥᱛᱮ᱾ ᱟᱨ ᱳᱰᱤᱥᱟ ᱠᱷᱚᱱᱟᱜ ᱦᱮᱡ ᱟᱠᱟᱱᱟ᱾ ᱦᱳᱭ, ᱟᱵᱚ ᱫᱤᱥᱚᱢ ᱦᱚᱲ ᱠᱟᱱ ᱜᱮ ᱫᱚ᱾ ᱠᱟᱹᱢᱤ ᱦᱚᱸᱛᱟᱭ ᱛᱟᱦᱮᱸ ᱧᱚᱜ ᱞᱮᱱᱟ ᱱᱚᱣᱟ ᱴᱟᱴᱟ ᱵᱟᱡᱟᱨ ᱥᱮᱫ ᱨᱮ, ᱚᱱᱟᱛᱮ ᱱᱟᱦᱟᱜ ᱦᱮᱡ ᱮᱱᱟ ᱱᱩᱭ ᱦᱚᱸ᱾ ᱦᱳᱭ, ᱟᱫᱚ ᱱᱤᱛᱚᱜ ᱫᱚᱞᱮ ᱡᱮ ᱡᱟᱦᱟᱨᱚᱜ ᱠᱟᱱᱟ᱾ ᱴᱷᱤᱠ ᱜᱮᱭᱟ ᱛᱚᱵᱮ, ᱜᱚᱨᱟ᱾ ᱥᱮᱫᱟᱭ ᱠᱷᱚᱱᱟᱜ ᱦᱤᱡᱩᱜ ᱥᱮᱱᱚᱜ ᱦᱚᱲ ᱠᱟᱱ ᱜᱮ ᱫᱚ ᱱᱚᱰᱮ ᱢᱟ᱾ ᱦᱳᱭ ᱛᱚ, ᱦᱳᱭ᱾ ᱴᱷᱤᱠ ᱜᱮᱭᱟ ᱛᱚᱵᱮ, ᱢᱟ᱾ ᱴᱷᱤᱠ ᱜᱮᱭᱟ, ᱤᱱᱠᱟᱹ ᱫᱷᱟᱨᱟ ᱜᱮ᱾ ᱤᱱᱠᱟᱹ ᱫᱷᱟᱨᱟ ᱜᱮ᱾ Don't let the sun go down. Don't let the sun go room ᱥᱮᱴᱮᱨ ᱠᱟᱛᱮ ᱛᱟᱵᱚᱱ ᱱᱤᱛᱚᱜ ᱩᱛᱟᱹᱨ ᱵᱷᱤᱰᱤᱭᱳ ᱵᱮᱱᱟᱣ ᱦᱩᱭᱩᱜ ᱠᱟᱱᱟ᱾ ᱱᱤᱛᱚᱜ ᱫᱚ ᱟᱹᱭᱩᱵ ᱜᱚᱫ ᱟᱠᱟᱱᱟ, ᱴᱟᱭᱤᱢ ᱫᱚ ᱦᱩᱭᱩᱜ ᱠᱟᱱᱟ 7 ᱵᱟᱡᱮ᱾ ᱟᱫᱚ ᱤᱧ ᱦᱚᱸ ᱛᱟᱵᱚᱱ ᱮᱱᱟᱝ ᱢᱟ ᱨᱩᱢᱤᱧ ᱥᱮᱴᱮᱨ ᱮᱱ ᱠᱷᱟᱱᱤᱧ ᱡᱟᱹᱯᱤᱫ ᱠᱮᱜᱼᱟ, ᱱᱟᱥᱮᱱᱟᱜ ᱟᱨᱟᱢ ᱵᱟᱲᱟ ᱠᱚ, ᱯᱷᱮᱨᱮᱥ ᱵᱟᱲᱟ ᱠᱚᱛᱮ ᱴᱟᱭᱤᱢ ᱠᱚ ᱪᱟᱵᱟᱭᱮᱱᱟ᱾ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ ᱛᱮᱦᱮᱧᱟᱜ ᱵᱷᱤᱰᱤᱭᱳ ᱨᱮᱢᱟ᱾ ᱟᱨ ᱱᱚᱛᱮ ᱴᱟᱴᱟ ᱵᱟᱡᱟᱨ ᱱᱚᱣᱟ ᱜᱳᱵᱤᱱᱫᱽᱯᱩᱨ ᱥᱮᱫ ᱢᱟ ᱟᱹᱰᱤ ᱢᱟ ᱴᱷᱤᱠ ᱥᱤᱛᱩᱝ ᱠᱟᱱᱟ, ᱟᱨ ᱚᱱᱠᱟ ᱥᱤᱛᱩᱝ ᱠᱟᱱᱟ, ᱧᱤᱫᱟᱹ ᱡᱟᱹᱯᱤᱫ ᱞᱟᱭᱤᱱ ᱠᱚ ᱠᱚᱴᱟᱣ ᱟᱠᱟᱱ ᱠᱷᱟᱱ ᱡᱟᱹᱯᱤᱫ ᱡᱟᱠᱮ ᱢᱩᱥᱠᱤᱞᱚᱜᱼᱟ᱾ ᱛᱮᱦᱮᱧ ᱧᱤᱫᱟᱹ ᱱᱚᱝᱠᱟ ᱜᱮ ᱞᱟᱭᱤᱱ ᱠᱚᱴᱟᱭᱮᱱᱟ, ᱥᱤᱠᱲᱤᱧ ᱚᱱᱠᱟ ᱠᱚ ᱜᱮᱨ ᱠᱤᱫᱤᱧᱟ, ᱡᱟᱹᱯᱤᱫ ᱵᱟᱹᱧ ᱫᱟᱲᱮᱭᱟᱫᱼᱟ᱾ ᱟᱫᱚ ᱛᱮᱦᱮᱧ ᱧᱤᱫᱟᱹ, ᱦᱳᱭ, ᱢᱟᱱᱮ ᱪᱟᱞᱟᱣᱮᱱ ᱧᱤᱫᱟᱹ ᱱᱟᱦᱟᱜ ᱞᱟᱭᱤᱱ ᱠᱚᱴᱟᱣ ᱞᱮᱱᱟ, ᱟᱫᱚ ᱛᱮᱦᱮᱧ ᱧᱤᱫᱟᱹ ᱟᱞᱚ ᱠᱚᱴᱟᱜ ᱢᱟ ᱛᱟᱵᱚᱱ, ᱵᱟᱠᱷᱟᱱ ᱛᱮᱦᱮᱧ ᱦᱚᱸ ᱟᱹᱰᱤᱧ ᱢᱩᱥᱠᱤᱞᱚᱜᱼᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ ᱱᱟᱦᱟᱜ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾